ᱟᱨ ᱱᱚᱰᱮ ᱩᱱᱟᱹᱜ ᱥᱟᱸᱜᱮ ᱯᱮ ᱡᱟᱣᱨᱟ ᱟᱠᱟᱱᱟ, ᱪᱮᱫ ᱪᱤᱠᱟᱹ ᱯᱮ ᱡᱟᱣᱨᱟ ᱟᱠᱟᱱᱟ? ᱱᱚᱰᱮ ᱡᱟᱣᱨᱟ ᱨᱮᱱᱟᱜ ᱠᱟᱨᱚᱱ ᱫᱚ ᱦᱩᱭᱩᱜ ᱠᱟᱱᱟ, ᱢᱤᱫᱴᱤᱡ ᱵᱚᱭᱦᱟ ᱱᱚᱰᱮ ᱢᱚᱲᱫᱟ ᱛᱮ ᱦᱮᱡ ᱞᱮᱱᱟᱭ ᱛᱟᱦᱮᱸᱫ᱾ ᱟᱫᱚ ᱢᱤᱫ ᱦᱚᱲ ᱩᱱᱤ ᱢᱮᱛᱟᱭ ᱠᱟᱱᱟᱭ ᱡᱮ, "ᱟᱯᱮ ᱟᱞᱦᱟᱯᱟᱹᱲᱤ ᱦᱚᱲ ᱫᱚ ᱱᱚᱰᱮ ᱫᱚ ᱵᱟᱞᱮ ᱦᱮᱡ ᱦᱚᱪᱚ ᱟᱯᱮ ᱨᱮᱱᱟᱜ ᱠᱟᱛᱷᱟ ᱦᱩᱱᱟᱹᱝ, ᱟᱨ ᱟᱞᱮᱭᱟᱜ ᱫᱟᱭᱟ ᱛᱮᱜᱮ ᱯᱮ ᱦᱤᱡᱩᱜ ᱠᱟᱱᱟ᱾" ᱟᱫᱚ ᱩᱱᱤ ᱵᱚᱭᱦᱟ ᱛᱟᱞᱮ ᱞᱟᱹᱭ ᱠᱮᱜᱼᱟ ᱴᱚᱞᱟ ᱨᱮ, "ᱵᱟᱝᱟ, ᱱᱚᱝᱠᱟ ᱢᱚᱲᱫᱟ ᱠᱚ ᱢᱤᱛᱟᱹᱧ ᱠᱟᱱᱟ ᱡᱮ ᱟᱞᱦᱟᱯᱟᱹᱲᱤ ᱦᱚᱲ ᱫᱚ ᱵᱟᱞᱮ ᱦᱮᱡ ᱦᱚᱪᱚ ᱟᱯᱮ ᱢᱮᱱᱛᱮ᱾" ᱟᱫᱚ ᱟᱞᱮ ᱠᱩᱞᱤ ᱞᱮ ᱥᱮᱱ ᱞᱮᱱᱟ ᱩᱱᱤ ᱦᱚᱲ ᱴᱷᱮᱱ ᱡᱮ ᱟᱞᱮ ᱪᱮᱫ ᱠᱷᱟᱹᱛᱤᱨ ᱱᱚᱰᱮ ᱵᱟᱞᱮ ᱦᱮᱡ ᱫᱟᱲᱮᱭᱟᱜᱼᱟ, ᱪᱮᱫ ᱞᱮ ᱜᱩᱱᱦᱟᱹ ᱠᱮᱜᱼᱟ, ᱚᱱᱟ ᱠᱟᱹᱴᱤᱡ ᱞᱟᱹᱭ ᱧᱚᱜ ᱟᱞᱮ ᱯᱮ᱾ ᱫᱚ ᱱᱩᱠᱩ ᱮᱴᱟᱜ ᱡᱟᱹᱛᱤ ᱠᱚ ᱟᱵᱚ ᱥᱟᱱᱛᱟᱲ ᱠᱚ ᱢᱟᱱᱮ ᱱᱚᱝᱠᱟ ᱢᱟ ᱚᱡᱽᱨᱟ ᱠᱚ ᱧᱮᱞᱮᱫ ᱵᱚᱱᱟ᱾ ᱫᱚ ᱢᱮᱱ ᱢᱟ ᱜᱟᱱᱚᱜᱼᱟ, ᱱᱩᱠᱩ ᱫᱚ ᱟᱵᱚᱣᱟᱜ ᱫᱟᱭᱟ ᱛᱮᱜᱮ ᱱᱚᱰᱮ ᱫᱚ ᱢᱮᱱᱟᱜ ᱟᱠᱟᱫ ᱠᱚᱣᱟ᱾ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱱᱚᱣᱟ ᱫᱚ ᱟᱠᱚᱣᱟᱜ ᱫᱤᱥᱚᱢ ᱫᱚ ᱵᱟᱝ ᱠᱟᱱᱟ᱾ ᱟᱵᱚ ᱡᱩᱢᱤᱫ ᱵᱟᱝᱛᱮ, ᱥᱚᱪᱮᱛᱚᱱ ᱵᱟᱝᱛᱮ ᱟᱵᱚᱣᱟᱜ ᱮᱨᱤᱭᱟ ᱨᱮ ᱟᱵᱚ ᱵᱚᱱ ᱯᱚᱥᱲᱟ ᱦᱚᱪᱚᱜ ᱠᱟᱱᱟ᱾ ᱟᱫᱚ ᱟᱞᱮ ᱫᱚ ᱱᱚᱣᱟ ᱞᱮ ᱴᱷᱤᱠᱟᱹ ᱟᱠᱟᱫᱼᱟ ᱡᱮ ᱱᱚᱣᱟ ᱫᱚ ᱟᱵᱚᱣᱟᱜ ᱮᱨᱤᱭᱟ ᱠᱟᱱᱟ, ᱱᱚᱣᱟ ᱫᱚ ᱟᱵᱚᱣᱟᱜ ᱨᱟᱡᱽ ᱪᱟᱹᱞᱩᱜᱼᱟ, ᱱᱚᱰᱮ ᱱᱩᱠᱩ ᱴᱷᱮᱱ ᱫᱚ ᱵᱟᱵᱚ ᱯᱚᱥᱲᱟ ᱦᱚᱪᱚᱜᱼᱟ᱾ ᱟᱨ ᱡᱩᱫᱤ ᱱᱚᱝᱠᱟ ᱜᱮᱵᱚ ᱛᱷᱤᱨ ᱠᱟᱜᱼᱟ, ᱫᱤᱱ ᱠᱚᱵᱚᱱ ᱥᱟᱦᱟᱣᱟ, ᱮᱱᱠᱷᱟᱱ ᱫᱚ ᱟᱨᱦᱚᱸ ᱛᱟᱹᱦᱩ ᱠᱚ ᱞᱮᱵᱮᱫ ᱵᱚᱱᱟ, ᱟᱵᱚᱣᱟᱜ ᱵᱚᱦᱚᱜ ᱨᱮᱠᱚ ᱨᱟᱪᱟᱭᱟᱠᱚ, ᱚᱱᱟ ᱦᱚᱸ ᱵᱟᱠᱚ ᱛᱟᱭᱚᱢᱚᱜᱼᱟ ᱱᱩᱠᱩ ᱫᱚ᱾ ᱟᱨ ᱱᱩᱠᱩ ᱫᱚ ᱩᱪᱤᱛ ᱡᱚᱵᱟᱵ ᱮᱢᱟᱠᱚ ᱜᱮ ᱦᱩᱭᱩᱜᱼᱟ, ᱟᱠᱚ ᱥᱟᱞᱟᱜ ᱡᱚᱵᱟᱵ ᱮᱢ ᱠᱟᱛᱮ ᱮᱱᱟᱝ ᱜᱮ ᱜᱟᱱᱚᱜᱼᱟ᱾ ᱟᱨ ᱵᱟᱠᱷᱟᱱ ᱫᱚ ᱫᱤᱱ ᱫᱤᱱ ᱛᱮ ᱛᱮᱦᱮᱧ ᱟᱞᱮ ᱪᱮᱛᱟᱱ ᱨᱮ ᱦᱩᱭᱱᱟ, ᱟᱨ ᱚᱱᱟ ᱢᱤᱫ ᱫᱤᱱ ᱦᱤᱞᱳᱜ ᱚᱠᱟ ᱟᱹᱛᱩ ᱨᱮᱱ ᱦᱚᱲ ᱪᱮᱛᱟᱱ ᱨᱮᱦᱚᱸ ᱠᱚ ᱦᱩᱭᱩᱜ ᱜᱮᱭᱟ᱾ ᱟᱵᱚ ᱫᱚ ᱚᱱᱟ ᱟᱵᱚᱣᱟᱜ ᱡᱩᱢᱤᱫ ᱵᱟᱝᱛᱮ ᱩᱱᱟᱹᱜ ᱥᱟᱸᱜᱮ ᱦᱚᱲ ᱨᱮᱦᱚᱸ ᱜᱮ ᱟᱹᱫᱤᱵᱟᱹᱥᱤ ᱠᱚ ᱟᱵᱚ ᱠᱚᱢ ᱦᱚᱲ ᱛᱮᱠᱚ ᱥᱟᱥᱚᱱᱮᱫ ᱵᱚᱱᱟ ᱠᱚ᱾ ᱱᱚᱣᱟ ᱫᱚ ᱟᱞᱮ ᱟᱞᱦᱟᱯᱟᱹᱲᱤ ᱦᱚᱲ ᱫᱚ ᱵᱟᱞᱮ ᱠᱩᱥᱤᱭᱟᱜ ᱠᱟᱱᱟ᱾ ᱟᱨ ᱢᱚᱲᱫᱟ ᱦᱚᱲ ᱦᱚᱸᱧ ᱱᱮᱦᱚᱨ ᱠᱚᱣᱟᱧ, ᱱᱤᱱᱟᱹᱜ ᱟᱠᱚ ᱴᱷᱮᱱᱤᱧ ᱱᱮᱦᱚᱨᱚᱜᱼᱟ ᱡᱮ ᱡᱟᱦᱟᱱᱟᱜ ᱜᱮᱞᱮ ᱵᱟᱹᱲᱤᱡ ᱟᱠᱟᱫ, ᱱᱚᱝᱠᱟ ᱵᱮᱵᱚᱦᱟᱨ ᱟᱞᱚᱯᱮ ᱮᱢᱟ ᱞᱮᱭᱟ, ᱵᱟᱠᱷᱟᱱ ᱟᱞᱮ ᱟᱹᱛᱩ ᱦᱚᱸᱯᱮ ᱥᱮᱱᱚᱜ ᱜᱮᱭᱟ, ᱟᱞᱮ ᱦᱚᱸ ᱵᱟᱞᱮ ᱥᱮᱱ ᱦᱚᱪᱚ ᱟᱯᱮᱭᱟ᱾ ᱚᱱᱟ ᱴᱷᱤᱠᱚᱜᱼᱟ ᱠᱤ? ᱱᱚᱝᱠᱟ ᱫᱚ ᱵᱟᱝᱟ, ᱡᱟᱦᱟᱱᱟᱜ ᱜᱮ ᱵᱷᱩᱞ ᱟᱠᱟᱱ ᱵᱮᱥ ᱵᱮᱥ ᱛᱮᱵᱚ ᱠᱟᱛᱷᱟᱜᱼᱟ, ᱠᱟᱛᱷᱟᱜ ᱥᱟᱱᱟᱭᱮᱫ ᱯᱮ ᱠᱷᱟᱱ, ᱟᱨ ᱵᱟᱠᱷᱟᱱ ᱫᱟᱜ ᱫᱟᱞ ᱫᱚ ᱱᱟᱜ ᱟᱞᱮ ᱦᱚᱸᱞᱮ ᱵᱟᱲᱟᱭ ᱜᱮᱭᱟ᱾ ᱟᱞᱮ ᱟᱹᱫᱤᱵᱟᱹᱥᱤ ᱠᱟᱱᱟᱞᱮ, ᱨᱟᱹᱜᱤ ᱟᱠᱟᱱ ᱠᱷᱟᱱ ᱫᱚ ᱪᱤᱞᱤ ᱦᱚᱸ ᱵᱟᱞᱮ ᱪᱤᱱᱦᱟᱹᱣ ᱠᱚᱣᱟ᱾ ᱵᱮᱥ ᱵᱮᱥ ᱛᱮᱵᱚᱱ ᱠᱟᱛᱷᱟᱜᱼᱟ, ᱵᱷᱩᱞᱮᱱ ᱪᱩᱞᱮᱱ ᱱᱟᱯᱟᱭ ᱱᱟᱯᱟᱭ ᱛᱮᱵᱚ ᱠᱟᱛᱷᱟᱜᱼᱟ, ᱟᱨ ᱞᱮ ᱦᱤᱡᱩᱜ ᱜᱮᱭᱟ, ᱟᱯᱮ ᱦᱚᱸᱯᱮ ᱥᱮᱱᱚᱜ ᱜᱮᱭᱟ᱾ ᱱᱚᱣᱟ ᱡᱩᱢᱤᱫ ᱫᱚ ᱱᱤᱛᱚᱝ ᱨᱮᱱᱟᱜ ᱠᱟᱛᱷᱟ ᱫᱚ ᱵᱟᱝ ᱠᱟᱱᱟ, ᱢᱟᱲᱟᱝ ᱠᱷᱚᱱ ᱜᱮ ᱟᱞᱦᱟᱯᱟᱹᱲᱤ ᱦᱚᱲᱟᱜ ᱫᱚ ᱱᱚᱣᱟ ᱡᱩᱢᱤᱫ ᱦᱩᱭ ᱟᱠᱟᱱᱟ᱾ ᱟᱨ ᱢᱚᱲᱫᱟ ᱦᱚᱲ ᱪᱮᱫ ᱪᱚᱠᱚ ᱵᱷᱟᱹᱵᱤ ᱞᱮᱛᱟᱨ, ᱚᱱᱟ ᱫᱚ ᱟᱠᱚ ᱠᱚ ᱵᱟᱲᱟᱭᱟ᱾ ᱢᱟᱲᱟᱝ ᱨᱮᱦᱚᱸ ᱟᱞᱮᱨᱮᱱ ᱦᱚᱲ ᱠᱚ ᱱᱚᱝᱠᱟ ᱠᱚ ᱮᱥᱮᱫ ᱠᱟᱛᱮ ᱪᱮᱫ ᱪᱚ ᱵᱟᱨ ᱦᱚᱲ ᱠᱚ ᱫᱷᱚᱢᱠᱟᱣᱮᱫ ᱞᱤᱧ ᱛᱟᱦᱮᱸᱫ᱾ ᱩᱱ ᱡᱚᱠᱷᱚᱱ ᱟᱹᱛᱩ ᱡᱟᱠ ᱦᱚᱲ ᱦᱮᱡ ᱠᱟᱛᱮ ᱜᱮ ᱱᱚᱰᱮ ᱞᱮ ᱩᱱᱤ ᱦᱚᱸᱞᱮ ᱯᱟᱱᱛᱮᱭᱮ ᱠᱟᱱ ᱛᱟᱦᱮᱸᱫ, ᱩᱠᱩᱭᱮᱱᱟᱭ, ᱵᱟᱞᱮ ᱧᱟᱢ ᱞᱮᱫᱮᱭᱟ᱾ ᱚᱱᱟ ᱠᱷᱟᱹᱛᱤᱨ ᱜᱮ ᱟᱹᱛᱩ ᱡᱟᱠ ᱦᱚᱲ ᱞᱮ ᱦᱮᱡ ᱞᱮᱱ ᱛᱟᱦᱮᱱᱚᱜ ᱜᱮ, ᱡᱚᱛᱚ ᱟᱹᱛᱩ ᱡᱟᱠ ᱚᱲᱟᱜ ᱦᱚᱲ, ᱢᱟᱱᱮ ᱡᱟᱦᱟᱸ ᱛᱤᱱᱟᱹᱜ ᱜᱮ ᱱᱟᱦᱟᱜ ᱠᱚᱲᱟ ᱦᱚᱲ 18 ᱵᱚᱨᱥᱚ ᱠᱷᱚᱱ ᱪᱮᱛᱟᱱ ᱦᱮᱱᱟᱜ ᱞᱮ, ᱡᱚᱛᱚ ᱦᱚᱲ ᱞᱮ ᱦᱮᱡ ᱞᱮᱱ ᱛᱟᱦᱮᱸᱫ᱾ ᱱᱩᱠᱩ ᱥᱟᱞᱟᱜ ᱜᱟᱯᱟᱞᱢᱟᱨᱟᱣ, ᱩᱱᱤ ᱥᱟᱞᱟᱜ ᱜᱟᱯᱟᱞᱢᱟᱨᱟᱣ, ᱟᱫᱚ ᱥᱟᱞᱮᱱᱰᱟᱨ ᱮᱱ ᱠᱷᱟᱱ ᱫᱚ ᱱᱟᱜ ᱵᱤᱥᱛᱤ ᱫᱚ ᱵᱟᱞᱮ ᱢᱮᱛᱟᱫ ᱫᱮᱭᱟ᱾ ଆପଣ ମନ୍ଦା ଘର? ଭାଇ, ଆପଣଙ୍କ କ'ଣ ପ୍ରୋବ୍ଲେମ୍ ହେଲା କି ଆପଣ ଭାଇଙ୍କୁ ଧମକେଇଲେ? କିଛି ନୁହଁ, ପ୍ରୋବ୍ଲେମ୍ ସେମିତି କିଛି ନାହିଁ ଭାଇ। କାଲି ଟିକେ ନିଶାରେ ଥିଲି, ସତ କଥା, କିସ କହିଦେଇଛି ଆଉ ଭୁଲରେ। ବଡ଼ ଭାଇ ହିସାବରେ ଯଦି କିଛି କହିଦେଇଛି। ନା, କାହା ଦ୍ୱାରା ଆପଣ? ନା, କାହା ଦ୍ୱାରା କେହି ନାହିଁ, କେହି ଥିଲେ କି? ନା, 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 କେହି ନାହିଁ, କେହି ନାହିଁ। କାଲି ମୋର ଭାଇ, ଆପଣ ଯୋଉ ମନ୍ଦା ମେଡିକାଲ ହେବା କଥା, ଆପଣ ଯୋଉ ପ୍ରସଙ୍ଗଟା ଉଠେଇଲେ, ହେବା ଦରକାର କି ନାହିଁ? ନା, ହବ। ତାହେଲେ ଆପଣଙ୍କ ବିରୋଧଟା କ'ଣ? ବିରୋଧ କିଛି ନାହିଁ ଭାଇ। ତାହେଲେ ଯୋଉ ଏ ଭାଇ ଯୋଉ କହୁଥିଲେ କାଲି, ଯୋଉ ତାଙ୍କର ପ୍ରୋବ୍ଲେମ୍ ହେଇଛି, ତାକୁ କ'ଣ ପାଇଁ ଧମକେଇଲେ ଆପଣ? ନା, ଧମକେଇ ତ ନାହିଁ ଭାଇକା ସେମିତି। ନା, ଯୋଉ ଆପଣ କହିଲେ କି ଏଠି ଏଇ ଗାଁକୁ ଆସିବାକୁ ଦେବୁ ନାହିଁ, କି ନା ସେଇ ପାନ ବି ଦେବା ନାହିଁ, ଦୋକାନ ବି ଦେବା ନାହିଁ। ହଁ ଯେ ଭାଇ। ନା, ଆପଣ କ'ଣ ଅସହଯୋଗ ଆନ୍ଦୋଳନ କରୁଛନ୍ତି କି? ନା, ନା, ମୋର କିଛି ସେମିତି ଇଏ ତ ନାହିଁ। ସେମିତି କିଛି ପାଣି ଦିଆଯିବ ନାହିଁ, ଚା ଦିଆଯିବ ନାହିଁ। ମିଟୁ ବୋଲି ଦେଇଦେଲା। ହଁ, ମିଟୁ ବୋଲି ଦେଇଦେଲା, ଏଇଭଳିଆ ବି କୁହା ହେଇଛି। ହେଇଛି ଭୁଲ। ଆଉ କେହି ହେଲେ ଦେଇନଥାନ୍ତେ। ଆମେ ସେ ଭିଡ଼ିଓ କ୍ଲିପ୍ସଟା ଦେଖିବୁ କି? ନାଇଁ ଭାଇ, ଯଦି ମାନୁଛେ ଯଦି ମାନି ଯା। ନାଇଁ, ନାଇଁ, ମୁଁ ମାନୁଛି ତ, କହିଛି ମୁଁ ମାନୁଛି ଭାଇ। ନାଇଁ, ନା, ମୁଁ କହିଛି ଏଟା ମାନୁଛି ପୁରା। କାଲି କହିଛି, କାରଣ ଭାଇକେ ବି କହୁଛି ତ, ଭୁଲ ହେଇଛି ମୋର। ନାଇଁ ବୋଲି ତ କହୁନି, ଭୁଲ ହେଇଛି। କହିଛି, ଭୁଲ ହେଇଛି, ଆଉ କିସ କରିବି? ଭୁଲ। ଦେଖନ୍ତୁ, ଆପଣ ଯୋଉ ଏମିତି ବାରମ୍ବାର, ନା, ଦେଖନ୍ତୁ, ଦେଖନ୍ତୁ, ଆପଣ ଆଦିବାସୀଙ୍କୁ ପାଇଁ ଏମିତି କରୁଛନ୍ତି ନା ଅଣ ଆଦିବାସୀଙ୍କୁ ବି ଏମିତି କହୁଛନ୍ତି ଆପଣ? ନା, କାହାରିକୁ ସେମିତି ମୋର ଆଖ୍ୟା ନାହିଁ। କାଲି କହିଦଉଛି ଆଉ ମୋର ଟିକେ କାହିଁକି ନା ମନ୍ଦା ଯୋଉ ମେଡିକାଲ ପ୍ରସଙ୍ଗରେ ଯୋଉ କଥା ଉଠିଥିଲା, ସେଠି ଜଣେ ଆମର ଆଦିବାସୀ ଲୋକର ଜାଗା। ଆମେ ମାନେ ଚାହୁଁଛୁ ଯେ ସେଇ ତାର ଗରିବ ଲୋକ ଦୁଃଖୀର ଜାଗା, ସେ ଥାଉ ସେଇଠି। କିନ୍ତୁ ସରକାରଙ୍କର ଜାଗାରେ ହସ୍ପିଟାଲ ହଉ, ଏଇଟା ସମସ୍ତଙ୍କର ମତାମତ। ପ୍ରାଇଭେଟ ଜାଗାରେ। ତେଣୁ ଏଇ ଏରିଆର ଲୋକମାନେ ବି ଚାହୁଁଛନ୍ତି ଯେ ନାଇଁ, ପ୍ରାଇଭେଟ ଏରିଆରେ ନ ହେଇକିରି ଗଭର୍ଣ୍ଣମେଣ୍ଟ ଜାଗାରେ ଡାକ୍ତରଖାନାଟା ହଉ, ହଁ ନା ନାଇଁ? କିନ୍ତୁ ସେଠି ସେ ତାକୁ ତଡ଼ି ଦେଇକରି ସେଠି କରିବା, ସେଇଟା ତ ଠିକ ନୁହେଁ। କି କାହାକୁ ଗୋଟେ ବ୍ୟକ୍ତିଗତ ପ୍ରସଙ୍ଗରେ ଆପଣ କହିବେ ଯେ ନାଇଁ, ସେଇ ଲୋକମାନଙ୍କୁ ଏଠି ଆସିବା ପାଇଁ ଦେବା ନାହିଁ। ଏଇ ଜିନିଷ ଗୁଡ଼ା ଭୁଲ ହଉଛି। ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱠᱟᱨᱟᱱ ᱥᱚᱨᱮᱱ, ᱟᱞᱟᱯᱟᱲᱤ, ᱵᱚᱲᱚ ᱢᱚᱲᱫᱟ ᱜᱨᱟᱢ ᱯᱚᱧᱪᱟᱭᱮᱛ, ᱛᱷᱟᱱᱟ ᱵᱤᱥᱚᱭ, ᱡᱮᱞᱟ ᱢᱚᱭᱩᱨᱵᱷᱚᱸᱡᱽ᱾ ᱟᱹᱵᱤᱱ ᱱᱚᱣᱟ ᱢᱤᱪᱷᱤᱞ ᱢᱟ ᱛᱮᱦᱮᱧ ᱟᱹᱰᱤ ᱜᱟᱱ ᱯᱮ ᱦᱮᱡ ᱮᱱᱟ ᱯᱮ, ᱟᱨ ᱯᱩᱨᱟᱹ ᱡᱟᱦᱟᱸ ᱧᱮᱞᱮᱫ ᱯᱮ ᱦᱟᱡᱟᱨ ᱦᱟᱡᱟᱨ ᱦᱚᱲ ᱯᱮ ᱦᱮᱡ ᱮᱱᱟ, ᱪᱮᱫ ᱱᱟᱹᱯᱤᱛ ᱛᱮᱯᱮ ᱦᱮᱡ ᱮᱱᱟ ᱛᱮᱦᱮᱧ ᱟᱯᱮ? ᱟᱫᱚ ᱱᱩᱠᱤᱱ ᱜᱮ ᱟᱹᱞᱤᱧ ᱥᱩᱨ ᱨᱮ ᱡᱟᱦᱟᱸᱭ ᱠᱤᱱ ᱛᱤᱸᱜᱩ ᱟᱠᱟᱱᱟ, ᱵᱮᱵᱟᱹᱲᱤᱡ ᱠᱟᱛᱷᱟ ᱠᱤᱱ ᱵᱮᱵᱚᱦᱟᱨ ᱠᱮᱫ ᱞᱤᱧᱟ ᱥᱮ, ᱚᱱᱟ ᱠᱷᱟᱹᱛᱤᱨ ᱛᱮ ᱢᱟᱱᱮ ᱚᱱᱟ ᱵᱩᱴᱟᱹᱵᱩᱴᱤ ᱟᱹᱠᱤᱱ ᱴᱷᱮᱱ ᱠᱷᱚᱱᱟᱜ ᱵᱟᱲᱟᱭ ᱫᱚᱨᱠᱟᱨ ᱞᱮᱱᱟ ᱡᱮ ᱢᱟᱱᱮ ᱟᱹᱞᱤᱧ ᱪᱮᱫ ᱞᱤᱧ ᱵᱷᱩᱞ ᱟᱠᱟᱫ ᱪᱮ ᱪᱮᱫ ᱞᱤᱧ ᱜᱟᱹᱞᱛᱤ ᱟᱠᱟᱫ, ᱚᱱᱟ ᱠᱷᱟᱹᱛᱤᱨ ᱛᱮ ᱟᱹᱠᱤᱱ ᱥᱟᱞᱟᱜ ᱜᱟᱯᱟᱞᱢᱟᱨᱟᱣ ᱞᱤᱧ ᱦᱮᱡ ᱞᱮᱱ ᱛᱟᱦᱮᱸᱫ᱾ ᱱᱚᱣᱟ ᱫᱚ ସବୁବେଳେ ତ ᱟᱞᱮ ᱱᱚᱰᱮ ᱫᱚ ᱢᱚᱲᱫᱟ ᱟᱹᱛᱩ ᱨᱮ ᱢᱤᱫᱴᱟᱝ CHC ᱰᱟᱠᱛᱚᱨ ᱠᱷᱟᱱᱟ ᱢᱮᱱᱟᱜᱼᱟ᱾ ᱟᱫᱚ ᱚᱱᱟ ᱫᱚ ᱢᱤᱫᱴᱟᱝ ᱟᱹᱫᱤᱵᱟᱹᱥᱤ ᱯᱨᱟᱭᱵᱷᱮᱴ ᱡᱟᱭᱜᱟ ᱨᱮ ᱦᱩᱭ ᱟᱠᱟᱱᱟ᱾ ᱚᱱᱟ ᱫᱚ ᱟᱹᱰᱤᱜᱟᱱ ᱠᱮᱥ ᱢᱮᱥ ᱫᱩᱱᱤᱭᱟᱹ ᱫᱷᱚᱸᱫᱟ ᱦᱩᱭ ᱪᱟᱵᱟ ᱟᱠᱟᱱᱟ᱾ ᱟᱫᱚ ᱠᱤᱪᱷᱩ ᱫᱤᱱ ᱢᱟᱲᱟᱝ ᱨᱮ ᱱᱚᱰᱮ ᱠᱚᱞᱭᱟᱬ ᱢᱚᱱᱰᱚᱯ ᱨᱮ ᱢᱤᱴᱤᱝ ᱦᱩᱭᱮᱱᱟ, ᱵᱩᱡᱷᱟᱹᱣ ᱪᱮ? ᱢᱤᱴᱤᱝ ᱦᱩᱭᱮᱱ ᱠᱷᱟᱱ ᱫᱚ, ᱢᱟᱱᱮ, ᱛᱤᱱᱟᱹᱜ ᱜᱟᱱ ᱪᱚᱝ, ᱢᱟᱱᱮ, ᱟᱞᱮ ᱟᱹᱫᱤᱵᱟᱹᱥᱤ ᱠᱚ ᱚᱱᱟ ᱫᱚ ᱚᱥᱚᱱᱛᱩᱥᱴᱚ ᱫᱷᱟᱨᱟ ᱞᱮ ᱵᱩᱡᱷᱟᱹᱣ ᱠᱮᱜᱼᱟ᱾ ᱪᱮᱫ ᱪᱮᱠᱟ? ᱥᱚᱨᱯᱚᱧᱪ, ᱢᱟᱱᱮ, ᱚᱸᱰᱮ ᱚᱞ ᱟᱠᱟᱫ ᱱᱳᱴᱤᱥ ᱨᱮ ᱟᱹᱫᱤᱵᱟᱹᱥᱤ ᱡᱟᱭᱜᱟ ᱚᱫᱷᱤᱜᱨᱚᱦᱚᱬ ᱢᱮᱱᱛᱮ, ᱵᱩᱡᱷᱟᱹᱣ ᱪᱮ? ᱟᱹᱫᱤᱵᱟᱹᱥᱤ ᱡᱟᱭᱜᱟ ᱚᱫᱷᱤᱜᱨᱚᱦᱚᱬ ᱠᱷᱟᱱ ᱢᱤᱫᱴᱟᱝ ᱤᱱᱰᱤᱠᱮᱴ ᱮᱱᱟᱞᱮ ᱟᱞᱮ ᱟᱹᱫᱤᱵᱟᱹᱥᱤ ᱦᱚᱲ᱾ ᱮᱱᱠᱷᱟᱱ ᱢᱟ ᱟᱞᱮ ᱜᱮ, ᱢᱟᱱᱮ, ᱦᱟᱥᱟ ᱨᱮᱜᱮ, ᱢᱟᱱᱮ, ᱮᱱᱠᱷᱟᱱ ᱫᱚ ᱥᱚᱨᱠᱟᱨ ᱫᱚ ᱱᱚᱣᱟᱭ, ᱢᱟᱱᱮ, ᱚᱫᱷᱤᱜᱨᱚᱦᱚᱬ ᱞᱟᱹᱜᱤᱫ ᱮ ᱪᱮᱥᱴᱟ ᱟᱠᱟᱫᱼᱟ᱾ ᱟᱨᱚ ᱱᱚᱣᱟ ᱦᱚᱸ ᱪᱮᱫ ᱪᱤᱠᱟᱹ ᱟᱠᱟᱱᱟ, ᱢᱟᱱᱮ, ᱜᱨᱟᱢ ᱥᱚᱵᱷᱟ ᱢᱟᱫᱽᱫᱷᱚᱢ ᱛᱮ ᱱᱚᱣᱟ ᱚᱫᱷᱤᱜᱨᱚᱦᱚᱬᱟ ᱢᱮᱱᱛᱮ ᱱᱚᱣᱟ ᱦᱚᱸ ᱢᱤᱫᱴᱟᱝ ᱱᱳᱴᱤᱥ ᱨᱮ ᱚᱞ ᱞᱮᱱ ᱛᱟᱦᱮᱸᱫ᱾ ᱱᱚᱣᱟ ᱫᱚ ᱱᱚᱣᱟ ᱠᱚᱨᱮᱱ ᱵᱟᱥᱤᱱᱫᱟ ᱫᱚ ᱡᱚᱛᱚ ᱜᱮᱠᱚ ᱵᱟᱲᱟᱭ ᱛᱟᱦᱮᱸᱫ᱾ ᱟᱪᱪᱷᱟ, ᱱᱚᱣᱟ ᱠᱚ ᱤᱫᱤ ᱠᱟᱛᱮ ᱟᱯᱮ ᱮᱴᱠᱮᱴᱚᱬᱮ ᱯᱮ ᱵᱩᱡᱷᱟᱹᱣᱮᱫ ᱠᱷᱟᱹᱛᱤᱨ ᱛᱮ, ᱦᱳᱭ, ᱱᱚᱣᱟ ᱢᱤᱪᱷᱤᱞ ᱯᱮ ᱫᱚᱦᱚ ᱞᱮᱫᱼᱟ ᱯᱮ? ᱦᱳᱭ, ᱢᱤᱪᱷᱤᱞ ᱞᱮ ᱫᱚᱦᱚ ᱚᱱᱟ ᱢᱤᱪᱷᱤᱞ ᱯᱚᱨᱮ ᱡᱟᱦᱟᱸ ᱵᱷᱤᱡᱩᱣᱟᱞ ᱵᱟᱲᱟᱭᱚᱜ ᱠᱟᱱᱟ ᱡᱮ ᱵᱟᱝ ᱟᱹᱵᱤᱱ ᱚᱠᱚᱭ ᱠᱚ ᱫᱷᱚᱢᱠᱟᱣ ᱟᱠᱟᱫ ᱵᱤᱱᱟ ᱠᱚ, ᱚᱠᱚᱭ ᱠᱚ ᱪᱮᱫ ᱠᱚ ᱢᱮᱱ ᱟᱠᱟᱫ ᱵᱤᱱᱟ ᱠᱚ? ᱱᱚᱰᱮ ᱠᱮᱢᱮᱨᱟ ᱥᱟᱢᱱᱟ ᱨᱮ ᱢᱮᱱᱟᱜ ᱠᱤᱱᱟ, ᱵᱩᱡᱷᱟᱹᱣ ᱪᱮ, ᱵᱟᱠᱷᱟᱱ ᱫᱚ ᱚᱠᱚᱭ ᱦᱚᱸ ᱚᱱᱠᱟ ᱫᱚ ᱵᱟᱠᱚ ᱢᱮᱱ ᱟᱠᱟᱫ᱾